ᱵᱷᱟᱲᱩᱣᱟ ᱱᱤᱭᱩᱡᱽ ᱨᱤᱯᱳᱨᱴᱟᱨ ᱠᱟᱱᱟᱭ ᱟᱨ ᱥᱟᱹᱦᱤ ᱫᱚ ᱵᱟᱝ ᱠᱟᱱᱟᱭ᱾ ᱱᱩᱭᱟᱜ ᱢᱮᱱ ᱫᱚ ᱠᱟᱱ ᱛᱟᱭᱟ ᱵᱚᱞᱮ ᱡᱟᱦᱟᱸ ᱵᱤ ᱥᱚᱝᱜᱚᱴᱷᱚᱱ ᱢᱮᱱᱟᱜ ᱠᱚᱣᱟ, ᱡᱤᱛᱱᱟ ᱵᱤ ᱢᱮᱱᱟᱜ ᱠᱚᱣᱟ, ᱩᱱᱠᱩ ᱡᱩᱫᱤ ᱫᱷᱚᱨᱚᱢ ᱯᱨᱚᱛᱤ ᱵᱟᱠᱚ ᱨᱚᱲ ᱮᱫᱟ ᱵᱟᱝ, ᱛᱚ ᱟᱢ ᱵᱚᱠᱟ ᱠᱚ ᱵᱮᱱᱟᱣᱮᱫ ᱯᱮᱭᱟ ᱟᱨ ᱫᱷᱳᱠᱟ ᱠᱚ ᱮᱢᱟ ᱯᱮ ᱠᱟᱱᱟ᱾ ᱨᱤᱯᱳᱨᱴᱟᱨ ᱠᱟᱱᱟᱭ᱾ ᱪᱚᱞᱚ ᱩᱱᱤ ᱵᱷᱟᱲᱩᱣᱟᱜ ᱠᱟᱛᱷᱟ ᱟᱸᱡᱚᱢ ᱞᱮᱯᱮ ᱛᱮᱦᱮᱧ᱾ ᱛᱮᱦᱮᱧ ᱵᱷᱟᱲᱩᱣᱟᱜ ᱠᱟᱛᱷᱟ ᱯᱮ ᱟᱸᱡᱚᱢ ᱞᱮᱠᱷᱟᱡ ᱛᱚᱵᱮ ᱡᱟᱦᱟᱱᱟᱜ ᱯᱮ ᱪᱮᱫᱟ ᱥᱮ ᱥᱤᱠᱷᱱᱟᱹᱛ ᱯᱮ ᱪᱮᱫᱟ᱾ ᱪᱮᱫᱟᱜ ᱱᱩᱭ ᱞᱮᱠᱟᱱ ᱪᱚᱱᱫᱷᱩ ᱵᱚᱱ ᱱᱤᱛᱚᱜ ᱡᱟᱵᱟᱵ ᱵᱚᱱ ᱮᱢᱟᱭ ᱞᱟᱹᱜᱤᱫ ᱢᱚᱡᱽ ᱛᱮ᱾ ᱛᱚ ᱱᱤᱭᱟᱹ ᱞᱟᱹᱭᱟᱹᱧ ᱢᱮ ᱞᱤᱞᱦᱟ ᱜᱩᱰᱩ, ᱠᱤ ᱫᱷᱚᱨᱚᱢ ᱯᱨᱚᱛᱤ ᱨᱮ ᱟᱢ ᱦᱚᱲ ᱛᱤᱱᱟᱹᱜ ᱦᱚᱲ ᱵᱚᱞᱮ ᱞᱟᱹᱲᱦᱟᱹᱭ ᱦᱚᱪᱚᱢ ᱢᱮᱱᱮᱫ ᱠᱟᱱᱟ? ᱟᱜᱟᱨ ᱡᱩᱫᱤ ᱫᱟᱭᱟ ᱪᱚᱱᱫᱷᱚ, ᱤᱧ ᱛᱤᱱᱟᱹᱜ ᱦᱚᱲᱤᱧ ᱞᱟᱹᱲᱦᱟᱹᱭ ᱦᱚᱪᱚ ᱟᱠᱟᱫ ᱠᱚᱣᱟ? ᱟᱭᱟ ᱪᱚᱱᱫᱷᱚ, ᱪᱚᱱᱫᱷᱚ ᱛᱷᱚᱛᱱᱟ, ᱞᱟᱦᱟᱨᱮ ᱧᱮᱞ ᱢᱮ ᱛᱤᱱᱟᱹᱜ ᱦᱚᱲᱤᱧ ᱞᱟᱹᱲᱦᱟᱹᱭ ᱦᱚᱪᱚ ᱟᱠᱟᱫ ᱠᱚᱣᱟ, ᱚᱱᱟ ᱥᱟᱹᱵᱩᱛ ᱮᱢᱚᱜ ᱢᱮ᱾ ᱯᱷᱟᱞᱛᱩ ᱨᱮᱱᱟᱜ ᱵᱚᱦᱚᱥ ᱫᱚ ᱟᱞᱚᱢ ᱵᱚᱦᱚᱥᱟ᱾ ᱡᱩᱫᱤ ᱫᱷᱚᱨᱚᱢ ᱠᱮ ᱯᱨᱚᱛᱤ ᱥᱚᱝᱜᱚᱴᱷᱚᱱ ᱵᱟᱞᱟ ᱠᱚ ᱨᱚᱲᱟ ᱵᱟᱝ, ᱛᱚ ᱦᱟᱨᱮᱠ ᱟᱛᱳ ᱨᱮᱠᱚ ᱢᱟᱜ ᱜᱚᱡ ᱠᱚᱣᱟ ᱟᱨ ᱦᱟᱨᱮᱠ ᱟᱛᱳ ᱨᱮᱠᱚ ᱢᱟᱜ ᱜᱚᱡᱚᱜᱼᱟ᱾ ᱫᱟᱭᱟ ᱪᱚᱱᱫᱷᱚ, ᱢᱟᱜ ᱜᱚᱡ ᱜᱚᱡ ᱨᱮᱱᱟᱜ ᱠᱟᱛᱷᱟ ᱢᱟ ᱟᱢᱮᱢ ᱨᱚᱲᱮᱫ ᱠᱟᱱ, ᱟᱢᱮᱢ ᱩᱥᱠᱟᱹᱣᱮᱫ ᱠᱚ᱾ ᱪᱚᱱᱫᱷᱚ, ᱤᱧ ᱚᱠᱟᱴᱟᱜ ᱵᱷᱤᱰᱤᱭᱳ ᱨᱮᱱᱟᱜ ᱧᱮᱞ ᱛᱤᱧ ᱢᱮᱥᱮ, ᱤᱧ ᱢᱟᱜ ᱜᱚᱡ ᱦᱚᱪᱚ ᱨᱮᱱᱟᱜ ᱤᱧ ᱢᱮᱱ ᱠᱟᱜ ᱠᱚᱣᱟ, ᱦᱟᱹᱱᱠᱩ ᱫᱟᱞ ᱠᱚᱯᱮ, ᱱᱩᱠᱩ ᱫᱟᱞ ᱠᱚᱯᱮ, ᱤᱧ ᱢᱮᱱ ᱠᱟᱫᱟ? ᱤᱧ ᱠᱷᱟᱹᱞᱤ ᱥᱤᱠᱷᱱᱟᱹᱛ ᱤᱧ ᱮᱢᱟ ᱠᱚ ᱠᱟᱱᱟ᱾ ᱱᱤᱭᱟᱹ ᱫᱚ ᱵᱟᱝ ᱱᱤᱭᱟᱹ, ᱱᱤᱭᱟᱹ ᱫᱚ ᱱᱤᱭᱟᱹ, ᱱᱤᱭᱟᱹᱧ ᱢᱮᱛᱟ ᱠᱚ ᱠᱟᱱᱟ᱾ ᱤᱧ ᱛᱷᱚᱲᱤᱧ ᱢᱮᱱ ᱠᱟᱫᱟ ᱢᱟᱜ ᱜᱚᱡᱚᱜ ᱟᱠᱚ, ᱦᱟᱱᱠᱟ ᱟᱠᱚ, ᱱᱤᱝᱠᱟ ᱟᱠᱚ᱾ ᱤᱧ ᱱᱤᱭᱟᱹ ᱠᱟᱛᱷᱟ ᱠᱟᱹᱵᱷᱤ ᱜᱮ ᱵᱟᱹᱧ ᱢᱮᱱ ᱠᱟᱫᱟ ᱪᱚᱱᱫᱷᱚ᱾ ᱤᱧ ᱠᱷᱟᱹᱞᱤᱧ ᱢᱮᱱ ᱠᱟᱫᱟ ᱥᱤᱠᱷᱱᱟᱹᱛ ᱧᱟᱢ ᱯᱮ, ᱥᱤᱠᱷᱱᱟᱹᱛ᱾ ᱚᱠᱟᱴᱟᱜ ᱫᱷᱚᱨᱚᱢ ᱚᱠᱟ ᱠᱟᱱᱟ, ᱚᱠᱟᱴᱟᱜ ᱫᱷᱚᱨᱚᱢ ᱚᱠᱟ ᱠᱟᱱᱟ, ᱟᱢᱟᱜ ᱱᱤᱡᱮᱨᱟᱜ ᱫᱷᱚᱨᱚᱢ ᱯᱟᱸᱡᱟᱭ ᱢᱮ᱾ ᱱᱟ ᱠᱤ ᱤᱧ ᱚᱸᱰᱮᱧ ᱢᱮᱱ ᱠᱟᱜ ᱠᱚᱣᱟ ᱢᱟᱜ ᱜᱚᱡᱚᱜ ᱯᱮ᱾ ᱚᱠᱟ ᱥᱟᱹᱵᱩᱛ ᱧᱟᱢᱟᱹᱧ ᱢᱮ ᱤᱧ, ᱚᱠᱟᱨᱮ ᱤᱧ ᱢᱟᱜ ᱜᱚᱡ ᱦᱚᱪᱚ ᱟᱠᱟᱫ ᱠᱚᱣᱟ᱾ ᱱᱤᱭᱟᱹ ᱟᱢᱟᱜ ᱛᱷᱚᱛᱱᱟ ᱜᱮ ᱨᱚᱲ ᱮᱫᱟ ᱢᱟᱜ ᱜᱚᱡ ᱦᱚᱪᱚ ᱨᱮᱱᱟᱜ᱾ ᱟᱢ ᱜᱮᱢ ᱩᱥᱠᱟᱹᱣᱮᱫ ᱠᱚᱣᱟ ᱟᱢ᱾ ᱠᱟᱱ ᱪᱚᱱᱫᱷᱚ ᱠᱟᱱᱟᱭᱮᱢ᱾ ᱮᱲᱮ ᱵᱚᱠᱟ ᱞᱮᱞᱦᱟ ᱠᱟᱱᱟᱢ᱾ ᱟᱢᱟᱜ ᱮᱲᱮ ᱪᱮᱫ ᱠᱟᱱ ᱛᱟᱢᱟ ᱭᱟ? ᱵᱚᱠᱟ ᱟᱨ ᱞᱮᱞᱦᱟ ᱢᱟ ᱴᱷᱤᱠ ᱜᱮ, ᱟᱢᱟᱜ ᱮᱲᱮ ᱪᱮᱫ ᱠᱟᱱᱟ? ᱨᱚᱲ ᱨᱮᱱᱟᱜ ᱛᱟᱹᱢᱤᱡᱽ ᱵᱟᱹᱱᱩᱜ ᱛᱟᱢᱟ᱾ ᱟᱨ ᱯᱷᱮᱥᱵᱩᱠ ᱤᱭᱩᱴᱤᱭᱩᱵ ᱨᱮᱢ ᱦᱮᱡ ᱟᱠᱟᱱᱟ, ᱨᱚᱲ ᱨᱮᱱᱟᱜ ᱪᱮᱫ ᱞᱮᱠᱟ ᱨᱚᱲ ᱪᱮᱫ ᱞᱮᱢ, ᱪᱮᱫᱠᱟᱧ ᱨᱚᱲᱟ? ᱨᱤᱯᱳᱨᱴᱟᱨ ᱠᱟᱱᱟᱢ ᱟᱢ, ᱚᱠᱚᱭ ᱵᱮᱱᱟᱣ ᱠᱮᱫ ᱢᱮᱭᱟ ᱨᱤᱯᱳᱨᱴᱟᱨ ᱫᱮᱭᱟ? ᱚᱠᱚᱭᱟᱜ ᱦᱤᱢᱢᱚᱛ ᱵᱟᱹᱱᱩᱜᱼᱟ ᱟᱠᱚ ᱤᱧ ᱠᱚ ᱨᱤᱯᱳᱨᱴᱟᱨ ᱠᱚ ᱵᱮᱱᱟᱣᱤᱧ, ᱵᱩᱡᱷᱟᱹᱣ? ᱤᱧᱟᱹᱜ ᱡᱩᱱᱩᱱ ᱛᱤᱧ ᱵᱮᱱᱟᱣ ᱠᱟᱱᱟ, ᱤᱧᱟᱹᱜ ᱠᱟᱵᱤᱞ ᱢᱮᱱᱟᱜ ᱛᱤᱧ ᱵᱮᱱᱟᱣ ᱠᱟᱱᱟ, ᱤᱧᱟᱹᱜ ᱠᱟᱵᱤᱞ ᱢᱮᱱᱟᱜ ᱛᱤᱧ ᱨᱚᱲ ᱮᱫᱟ᱾ ᱟᱢ ᱡᱩᱢᱤᱫ ᱮᱢ ᱵᱟᱲᱟᱭ ᱜᱮᱭᱟ? ᱡᱩᱢᱤᱫ ᱠᱟ ᱢᱚᱛᱞᱚᱵ ᱛᱮ ᱦᱩᱭᱩᱜ ᱠᱟᱱᱟ ᱱᱤᱭᱟᱹ ᱯᱩᱱᱭᱟ ᱠᱟᱹᱴᱩᱵ ᱧᱮᱞᱮᱫ ᱠᱟᱱ᱾ ᱡᱩᱢᱤᱫ ᱞᱟᱹᱜᱤᱫ ᱛᱮ ᱤᱧ ᱫᱚ ᱟᱞᱚᱢ ᱥᱤᱠᱷᱱᱟᱹᱛ ᱤᱧᱟ, ᱵᱩᱡᱷᱟᱹᱣ? 2.5ᱴᱤ ᱦᱚᱲ ᱫᱩᱲᱩᱵ ᱠᱟᱛᱮᱫ ᱚᱱᱟ ᱫᱚ ᱡᱩᱢᱤᱫ ᱫᱚ ᱵᱟᱝ ᱞᱮᱠᱷᱟᱜ ᱠᱟᱱᱟ᱾ ᱱᱮᱥᱱᱟᱞ ᱡᱩᱢᱤᱫ ᱮᱢ ᱧᱮᱞ ᱞᱮᱜᱟᱣ ᱠᱟᱜ ᱜᱮᱭᱟ? ᱛᱚ ᱤᱧ ᱴᱷᱮᱱ ᱦᱤᱡᱩᱜ ᱢᱮ, ᱞᱟᱹᱭᱟᱢ ᱠᱟᱱᱟ ᱪᱮᱫ ᱞᱮᱠᱟ ᱡᱩᱢᱤᱫ ᱦᱩᱭᱩᱜ ᱠᱟᱱᱟ᱾ ᱱᱮᱥᱱᱟᱞ᱾ ᱟᱵᱚ ᱦᱚᱲ ᱜᱮ ᱫᱷᱚᱨᱚᱢ ᱵᱚ ᱯᱟᱸᱡᱟᱣ ᱠᱟᱜᱼᱟ, ᱮᱴᱟᱜ ᱦᱚᱲ ᱫᱚ ᱵᱟᱠᱚ ᱯᱟᱸᱡᱟᱣ ᱠᱟᱜᱼᱟ᱾ ᱟᱹᱰᱤ ᱮᱴᱟᱜ ᱦᱚᱲ ᱫᱚ ᱪᱮᱫᱟᱜ ᱮᱢ ᱪᱟᱞᱟᱜ ᱠᱟᱱᱟ? ᱟᱢᱟᱜ ᱥᱚᱢᱟᱡᱽ ᱧᱮᱞ ᱢᱮ ᱞᱮᱞᱦᱟ, ᱟᱢᱟᱜ ᱥᱚᱢᱟᱡᱽ ᱚᱠᱟ ᱰᱟᱦᱟᱨ ᱪᱟᱞᱟᱜ ᱠᱟᱱᱟ ᱞᱮᱞᱦᱟ, ᱠᱷᱟᱹᱞᱤ ᱮᱴᱟᱜ ᱦᱚᱲᱮᱢ ᱧᱮᱞ ᱧᱟᱢ ᱮᱫᱟ᱾ ᱟᱪᱪᱷᱟ, ᱮᱴᱟᱜ ᱦᱚᱲ ᱜᱮ ᱪᱟᱞᱟᱜ, ᱮᱴᱟᱜ ᱦᱚᱲ ᱥᱮ ᱵᱮᱸᱜᱮᱫ ᱠᱟᱛᱮ ᱧᱮᱞ ᱠᱚᱢ, ᱮᱴᱟᱜ ᱥᱚᱢᱟᱡᱽ ᱥᱮ ᱵᱮᱸᱜᱮᱫ ᱠᱟᱛᱮ ᱧᱮᱞ ᱢᱮ, ᱩᱱᱠᱩ ᱛᱤᱱᱟᱹᱜ ᱡᱩᱢᱤᱫ ᱦᱮᱱᱟᱜ ᱠᱚᱣᱟ᱾ ᱪᱚᱸᱫᱷᱚ ᱜᱮ ᱪᱚᱸᱫᱷᱚᱢ ᱛᱟᱦᱮᱱᱟ, ᱠᱩᱧ ᱨᱚᱴᱮ ᱜᱮᱢ ᱛᱟᱦᱮᱱᱟ᱾ ᱱᱟᱥᱮ ᱵᱮᱸᱜᱮᱫ ᱠᱟᱛᱮ ᱧᱮᱞ ᱢᱮ ᱫᱤᱥᱚᱢ ᱫᱩᱱᱤᱭᱟᱹ ᱦᱚᱸ᱾ ᱟᱨ ᱛᱟᱦᱟᱥ ᱱᱟᱦᱟᱥ ᱪᱟᱵᱟ ᱠᱚ ᱡᱟᱦᱟᱸ ᱟᱜᱟᱨ ᱥᱚᱝᱜᱚᱴᱷᱚᱱ ᱣᱟᱞᱟ ᱫᱷᱚᱨᱚᱢ ᱯᱨᱚᱛᱤ ᱠᱚ ᱨᱚᱲ ᱠᱮᱫᱟ ᱢᱮᱱᱠᱷᱟᱡ ᱠᱚ ᱠᱟᱹᱦᱤ ᱟᱢ ᱫᱚᱢ ᱚᱸᱰᱚᱨ ᱵᱟᱲᱟᱭᱟ ᱠᱷᱟᱹᱞᱤ ᱦᱟᱱᱛᱮ ᱱᱚᱛᱮ᱾ ᱱᱟᱥᱮᱭᱟᱜ ᱡᱷᱟᱲᱠᱷᱚᱸᱰ ᱨᱮ ᱧᱮᱞ ᱢᱮ, ᱞᱟᱹᱴᱩ ᱞᱟᱹᱴᱩ ᱥᱚᱝᱜᱚᱴᱷᱚᱱ ᱢᱟᱹᱡᱷᱤ ᱛᱷᱟᱱ ᱡᱟᱦᱮᱨ ᱛᱷᱟᱱ ᱵᱟᱨᱮ ᱛᱮᱠᱚ ᱨᱚᱲᱟ, ᱟᱠᱚᱣᱟᱜ ᱥᱚᱨᱦᱟᱭ ᱵᱟᱨᱮ ᱛᱮᱠᱚ ᱨᱚᱲᱟ, ᱵᱟᱦᱟ ᱵᱟᱨᱮ ᱛᱮᱠᱚ ᱨᱚᱲᱟ᱾ ᱟᱢ ᱫᱚ ᱪᱮᱫ ᱫᱤᱠᱠᱟᱛ ᱮᱢ ᱟᱹᱭᱠᱟᱹᱣ ᱠᱮᱫᱟ? ᱚᱠᱟᱴᱟᱜ ᱥᱚᱝᱜᱚᱴᱷᱚᱱ ᱠᱷᱚᱱ ᱡᱚᱲᱟᱣ ᱦᱮᱱᱟᱢᱟ ᱟᱢ ᱭᱟ, ᱚᱱᱟᱛᱮ ᱩᱱᱟᱹᱜ ᱫᱤᱠᱠᱟᱛ ᱮᱢ ᱟᱹᱭᱠᱟᱹᱣ ᱮᱫᱟ? ᱡᱷᱟᱲᱠᱷᱚᱸᱰ ᱨᱮ ᱪᱟᱞᱟᱣ ᱠᱟᱛᱮ ᱧᱮᱞ ᱢᱮ, ᱛᱤᱱᱟᱹᱜ ᱨᱮᱱ ᱦᱚᱲ, ᱛᱤᱱᱟᱹᱜ ᱥᱚᱝᱜᱚᱴᱷᱚᱱ ᱫᱷᱚᱨᱚᱢ ᱯᱨᱚᱛᱤ ᱠᱚ ᱨᱚᱲ ᱮᱫᱟ, ᱢᱟᱹᱡᱷᱤ ᱛᱷᱟᱱ ᱡᱟᱦᱮᱨ ᱛᱷᱟᱱ ᱯᱨᱚᱛᱤ ᱠᱚ ᱨᱚᱲ ᱮᱫᱟ᱾ ᱟᱢ ᱪᱮᱫ ᱪᱟᱸᱰᱮᱢ ᱟᱹᱭᱠᱟᱹᱣ ᱠᱟᱫᱟ? ᱚᱠᱟᱴᱟᱜ ᱥᱚᱝᱜᱚᱴᱷᱚᱱ ᱛᱮᱢ ᱡᱚᱲᱟᱣ ᱠᱟᱱᱟ? ᱥᱮ ᱞᱟᱹᱭᱟᱹᱧ ᱢᱮ ᱠᱚᱢᱮᱱᱴ ᱠᱟᱛᱮ᱾ ᱩᱱᱠᱩ ᱫᱚ ᱥᱚᱝᱜᱚᱴᱷᱚᱱ ᱫᱚ ᱵᱟᱠᱚ ᱠᱟᱦᱞᱟᱜᱼᱟ, ᱩᱱᱠᱩ ᱫᱚ ᱵᱷᱟᱹᱲᱩᱣᱟᱹ ᱥᱚᱝᱜᱚᱴᱷᱚᱱ ᱠᱚ ᱠᱟᱦᱞᱟᱜᱼᱟ᱾ ᱟᱨ ᱡᱷᱟᱲᱠᱷᱚᱸᱰ ᱨᱮᱱ ᱦᱚᱲ ᱵᱷᱟᱹᱲᱩᱣᱟᱹ ᱢᱮᱛᱟ ᱠᱚ ᱠᱟᱱᱟ᱾ ᱵᱚᱞᱮ ᱟᱭᱢᱟ ᱰᱷᱮᱨ ᱥᱚᱝᱜᱚᱴᱷᱚᱱ ᱢᱮᱱᱟᱜ ᱠᱚᱣᱟ, ᱫᱷᱚᱨᱚᱢ ᱯᱨᱚᱛᱤ ᱠᱚ ᱨᱚᱲ ᱮᱫᱟ, ᱟᱠᱚᱣᱟᱜ ᱥᱚᱢᱟᱡᱽ ᱯᱨᱚᱛᱤ ᱠᱚ ᱨᱚᱲ ᱮᱫᱟ, ᱡᱟᱦᱮᱨ ᱛᱷᱟᱱ ᱢᱟᱹᱡᱷᱤ ᱛᱷᱟᱱ ᱯᱨᱚᱛᱤ ᱠᱚ ᱨᱚᱲ ᱮᱫᱟ, ᱵᱟᱦᱟ ᱯᱩᱡᱟᱹ, ᱵᱟᱦᱟ ᱵᱚᱸᱜᱟ, ᱥᱚᱨᱦᱟᱭ ᱵᱚᱸᱜᱟ, ᱱᱤᱭᱟᱹ ᱵᱟᱨᱮ ᱛᱮᱠᱚ ᱨᱚᱲ ᱮᱫᱟ᱾ ᱛᱚ ᱩᱱᱠᱩ ᱟᱢ ᱢᱟ ᱵᱷᱟᱹᱲᱩᱣᱟᱹᱢ ᱢᱮᱛᱟ ᱠᱚ ᱠᱟᱱ᱾ ᱟᱸᱡᱚᱢ ᱯᱮ ᱡᱷᱟᱲᱠᱷᱚᱸᱰ ᱨᱮᱱ ᱦᱚᱲ, ᱩᱱᱤ ᱠᱟᱹᱴᱷᱤᱭᱟᱹᱲ ᱡᱮᱞᱟ ᱨᱮᱱ ᱢᱤᱫᱴᱮᱱ ᱦᱚᱲ ᱵᱷᱟᱹᱲᱩᱣᱟᱹᱭ ᱢᱮᱛᱟᱣ ᱯᱮ ᱠᱟᱱᱟ᱾ ᱚᱠᱚᱭ ᱫᱷᱚᱨᱚᱢ ᱯᱨᱚᱛᱤ ᱯᱮ ᱨᱚᱲᱮᱫ ᱠᱟᱱ, ᱚᱠᱟᱴᱟᱜ ᱥᱚᱝᱜᱚᱴᱷᱚᱱ ᱫᱷᱚᱨᱚᱢ ᱯᱨᱚᱛᱤ ᱨᱚᱲᱮᱫ ᱠᱟᱱ, ᱩᱱᱠᱩ ᱫᱚᱠᱚ ᱵᱷᱟᱹᱲᱩᱣᱟᱹ ᱜᱮᱭᱟ᱾ ᱱᱩᱭᱟᱜ ᱩᱱᱤ ᱪᱚᱸᱫᱷᱩᱣᱟᱜ ᱮ ᱨᱚᱲᱟ, ᱱᱩᱭᱟᱜ ᱠᱟᱦᱱᱟ ᱠᱟᱱ ᱛᱟᱭᱟ᱾ ᱟᱸᱡᱚᱢ ᱠᱟᱭ ᱯᱮ, ᱧᱮᱞ ᱴᱷᱤᱠ ᱠᱟᱭ ᱯᱮ᱾ ᱟᱨ ᱱᱩᱭ ᱵᱟᱨᱮᱛᱮ ᱢᱤᱫ ᱵᱟᱨ ᱠᱟᱛᱷᱟ ᱠᱚᱢᱮᱱᱴ ᱠᱟᱛᱮ ᱨᱚᱲ ᱯᱮ, ᱪᱮᱫ ᱠᱚᱭ ᱨᱚᱲ ᱠᱟᱫᱟ᱾ ᱟᱯᱮ ᱚᱠᱚᱭ ᱢᱟᱹᱡᱷᱤ ᱛᱷᱟᱱ ᱡᱟᱦᱮᱨ ᱛᱷᱟᱱ ᱥᱮᱵᱟ ᱦᱚᱲ᱾ ᱵᱚᱞᱮ ᱟᱢ ᱧᱩᱛᱩᱢ ᱛᱮ ᱪᱤᱠᱟᱛᱮ FIR ᱦᱩᱭᱩᱜ ᱠᱟᱱᱟ? ᱪᱮᱫᱟᱜ ᱛᱮ ᱟᱢᱟᱜ ᱞᱮᱞᱦᱟ ᱥᱚᱪᱟᱣ ᱠᱟᱠᱷᱟᱱ ᱛᱮᱜᱮ ᱟᱨ ᱞᱮᱞᱦᱟ ᱥᱚᱪ ᱡᱚ ᱢᱮᱱᱟᱜ ᱛᱟᱢᱟ᱾ ᱤᱧ ᱩᱯᱚᱨ ᱨᱮ ᱪᱮᱫᱟᱜ FIR ᱦᱩᱭᱩᱜ ᱠᱟᱱᱟ? ᱤᱧ ᱩᱯᱚᱨ ᱨᱮ ᱪᱮᱫᱟᱜ ᱟᱵᱮᱫᱚᱱ ᱠᱚ ᱚᱞ ᱫᱟ? ᱵᱟᱲᱟᱭᱟ ᱪᱚᱸᱫᱷᱚ, ᱪᱮᱫᱟᱜ ᱤᱧ ᱥᱟᱹᱨᱤ ᱠᱟᱛᱷᱟᱧ ᱨᱚᱲ ᱫᱟ, ᱦᱟᱹᱠᱤᱠᱟᱛ ᱠᱟᱛᱷᱟᱧ ᱨᱚᱲ ᱫᱟ᱾ ᱥᱚᱢᱟᱡᱽ ᱨᱮ ᱡᱚ ᱵᱟᱹᱲᱤᱡ ᱦᱩᱭᱩᱜ ᱠᱟᱱᱟ, ᱚᱱᱟ ᱠᱟᱛᱷᱟᱧ ᱨᱚᱲ ᱫᱟ, ᱚᱱᱟᱛᱮ ᱤᱧ ᱩᱯᱚᱨ ᱨᱮ FIR ᱟᱵᱮᱫᱚᱱ ᱠᱚ ᱚᱞ ᱫᱟ᱾ ᱟᱢ ᱞᱮᱠᱟᱱ ᱪᱚᱸᱫᱷᱚ ᱫᱚ ᱠᱚ ᱚᱞᱟᱭ ᱠᱟᱱᱟ? ᱚᱠᱚᱭ ᱨᱚᱲᱮᱫ ᱠᱟᱱ ᱩᱱᱤ ᱠᱚ ᱚᱞᱟᱭ ᱠᱟᱱᱟ, ᱚᱠᱚᱭ ᱠᱟᱫᱚᱢ ᱩᱴᱷᱟᱹᱣᱮᱫ ᱠᱟᱱ ᱩᱱᱤ ᱚᱞ ᱫᱟ᱾ ᱟᱢ ᱞᱮᱠᱟᱱ ᱪᱚᱸᱫᱷᱚ ᱫᱚ ᱵᱟᱠᱚ ᱚᱞ ᱟᱠᱚᱣᱟ, ᱵᱩᱡᱷᱟᱹᱣ᱾ ᱟᱢ ᱢᱟ ᱢᱤᱫᱴᱮᱱ ᱵᱷᱤᱰᱤᱭᱳ ᱢᱮᱛᱟᱜ ᱫᱷᱟᱢᱠᱤ ᱠᱚ ᱮᱢᱟᱢ, ᱢᱤᱫ ᱜᱷᱟᱹᱲᱤᱡ ᱛᱮᱢ ᱰᱤᱞᱤᱴ ᱠᱮᱫ᱾ ᱥᱚᱢᱟᱡᱽ ᱨᱮᱱ ᱠᱟᱹᱱᱟᱹᱧ, ᱵᱟᱲᱟᱭᱟᱢ ᱚᱠᱚᱭ ᱨᱮᱱ ᱵᱚᱝᱥᱚᱡᱽ ᱠᱟᱹᱱᱟᱹᱧ? ᱵᱤᱨ ᱥᱤᱫᱩ ᱠᱟᱹᱱᱩ ᱨᱮᱱ ᱵᱚᱝᱥᱚᱡᱽ ᱠᱟᱹᱱᱟᱹᱧ, ᱛᱤᱞᱠᱟ ᱢᱟᱹᱡᱷᱤ ᱨᱮᱱ ᱵᱚᱝᱥᱚᱡᱽ ᱠᱟᱹᱱᱟᱹᱧ᱾ ᱟᱨ ᱴᱩᱰᱩ ᱠᱚᱲᱟ ᱠᱟᱹᱱᱟᱹᱧ, ᱞᱟᱹᱭᱟᱢ ᱠᱟᱱᱟ᱾ ᱟᱨ ᱱᱤᱭᱟᱹ ᱥᱚᱝᱜᱚᱴᱷᱚᱱ ᱵᱟᱨᱮᱛᱮ ᱡᱚᱢ ᱨᱚᱲᱮᱫ ᱠᱟᱱᱟ ᱵᱟᱝ, ᱤᱧ ᱵᱟᱲᱟᱭ ᱜᱮᱭᱟ ᱟᱢ ᱪᱮᱫᱟᱜ ᱮᱢ ᱨᱚᱲ ᱮᱫᱟ᱾ ᱠᱤᱭᱩᱸᱠᱤ ᱡᱤᱛᱱᱟ ᱥᱚᱝᱜᱚᱴᱷᱚᱱ ᱢᱮᱱᱟᱜ ᱠᱚᱣᱟ ᱵᱟᱝ, ᱞᱟᱦᱟᱛᱮ ᱟᱢ ᱠᱚ ᱧᱩᱢᱮᱢ ᱛᱟᱦᱮᱱᱟ, ᱟᱢ ᱠᱚ ᱯᱩᱪᱷᱟᱹᱣᱮᱢ ᱛᱟᱦᱮᱱᱟ᱾ ᱤᱧ ᱟᱭᱢᱟ ᱥᱚᱝᱜᱚᱴᱷᱚᱱ ᱠᱚ ᱜᱚᱲᱚᱣᱟᱹᱧ ᱠᱟᱱ ᱛᱟᱦᱮᱸᱜᱼᱟ, ᱱᱤᱛᱚᱜ ᱪᱮᱫᱟᱜ ᱵᱟᱠᱚ ᱜᱚᱲᱚᱣᱟᱹᱧ ᱠᱟᱱᱟ? ᱟᱢᱟᱜ ᱱᱤᱭᱟᱹ ᱥᱳᱪ ᱠᱟᱱᱟ, ᱵᱟᱠᱚ ᱠᱷᱚᱡᱟᱹᱧ ᱠᱟᱱᱟ᱾ ᱪᱮᱫᱟᱜ ᱵᱟᱠᱚ ᱠᱷᱚᱡᱟᱹᱧ ᱠᱟᱱᱟ ᱵᱟᱲᱟᱭᱟᱢ? ᱪᱮᱫᱟᱜ ᱩᱱᱠᱩ ᱥᱚᱝᱜᱚᱴᱷᱚᱱᱮᱢ ᱞᱟᱹᱭᱮᱫ ᱠᱚ, ᱩᱱᱠᱩ ᱴᱷᱮᱱ ᱩᱱᱟᱹᱜ ᱦᱤᱢᱢᱚᱛ ᱵᱟᱹᱱᱩᱜᱼᱟ ᱤᱧᱟᱹᱜ ᱥᱟᱣᱟᱞ ᱨᱮᱱᱟᱜ ᱩᱛᱛᱚᱨ ᱠᱚ ᱮᱢ ᱫᱟᱲᱮᱭᱟᱜᱼᱟ᱾ ᱵᱩᱡᱷᱟᱹᱣ? ᱩᱱᱠᱩ ᱠᱚ ᱵᱚᱛᱚᱨᱚᱜ ᱠᱟᱱᱟ, ᱩᱱᱤ ᱵᱟᱵᱞᱩ ᱴᱩᱰᱩ ᱪᱮᱫ ᱞᱮᱠᱟᱱ ᱥᱟᱣᱟᱞᱮ ᱠᱩᱞᱤ ᱵᱚᱱᱟ, ᱵᱟᱭ ᱠᱩᱞᱤ ᱵᱚᱱᱟ, ᱩᱱᱤᱭᱟᱜ ᱥᱟᱣᱟᱞ ᱨᱮᱱᱟᱜ ᱡᱟᱵᱟᱵ ᱩᱛᱛᱚᱨ ᱵᱚᱱ ᱮᱢ ᱫᱟᱲᱮᱭᱟᱜᱼᱟ ᱥᱮ ᱵᱟᱵᱚᱱ ᱮᱢ ᱫᱟᱲᱮᱭᱟᱜᱼᱟ, ᱚᱱᱟ ᱵᱚᱛᱚᱨ ᱛᱮ ᱤᱧ ᱵᱟᱠᱚ ᱠᱷᱚᱡᱟᱹᱧ ᱠᱟᱱᱟ᱾ ᱪᱮᱫᱟᱜ ᱤᱧᱟᱹᱜ ᱥᱟᱣᱟᱞ ᱫᱚ ᱵᱟᱹᱵᱩ ᱟᱹᱰᱤ ᱥᱟᱭᱜᱟᱫ ᱜᱮᱭᱟ᱾ ᱵᱩᱡᱷᱟᱹᱣ? ᱟᱢ ᱦᱚᱸ ᱱᱤᱭᱟᱹ ᱵᱷᱤᱰᱤᱭᱳ ᱧᱮᱞᱛᱮ ᱟᱢ ᱦᱚᱸᱢ ᱟᱹᱭᱠᱟᱹᱣ ᱠᱮᱫ ᱜᱮᱭᱟ ᱪᱮᱫ ᱞᱮᱠᱟᱱ ᱦᱚᱲ ᱠᱟᱱᱟᱭ᱾ ᱚᱱᱟᱛᱮ ᱤᱧ ᱫᱚ ᱵᱟᱠᱚ ᱠᱷᱚᱡᱟᱹᱧᱟ, ᱪᱮᱫᱟᱜ ᱤᱧ ᱥᱟᱹᱨᱤ ᱠᱟᱛᱷᱟᱧ ᱨᱚᱲᱟ᱾ ᱟᱨ ᱥᱟᱹᱨᱤ ᱠᱟᱛᱷᱟ ᱨᱮ ᱡᱚᱛᱚ ᱦᱚᱲ ᱡᱟᱵᱟᱵ ᱵᱟᱠᱚ ᱮᱢ ᱫᱟᱲᱮᱭᱟᱜᱼᱟ, ᱚᱱᱟ ᱛᱮᱠᱚ ᱵᱚᱛᱚᱨᱟᱹᱧᱟ ᱟᱨ ᱠᱚ ᱮᱸᱫᱽᱨᱮᱣᱟᱹᱧᱟ᱾ ᱟᱢ ᱞᱮᱠᱟᱱ ᱪᱚᱸᱫᱚ ᱫᱚ ᱵᱟᱝ ᱠᱟᱹᱱᱟᱹᱧ᱾ ᱯᱟᱦᱞᱮ ᱪᱮᱫ ᱢᱮ, NH news reporter ᱠᱟ ᱢᱚᱛᱞᱚᱵ ᱪᱮᱫ ᱦᱩᱭᱩᱜᱚᱜ ᱠᱟᱱᱟ? ᱫᱟᱭᱟ ᱪᱚᱸᱫᱚ, ᱤᱧᱮᱢ ᱢᱤᱛᱟᱹᱧ ᱠᱟᱱᱟ ᱥᱟᱣᱟᱞ ᱪᱮᱫ ᱢᱮ᱾ ᱦᱮᱸ, ᱟᱨᱮ ᱪᱚᱸᱫᱚ, ᱨᱤᱯᱳᱨᱴᱟᱨ ᱫᱚ ᱩᱱᱠᱩ ᱠᱚ ᱦᱩᱭᱩᱜ ᱠᱟᱱᱟ ᱡᱮ ᱵᱚᱞᱮ ᱥᱟᱹᱨᱤᱱᱟᱜ ᱜᱮ ᱥᱟᱣᱟᱞ, ᱥᱟᱹᱨᱤ ᱠᱟᱛᱷᱟᱭ ᱥᱟᱣᱟᱞ, ᱥᱟᱹᱨᱤᱱᱟᱜ ᱠᱟᱛᱷᱟᱭ ᱧᱮᱞ ᱴᱷᱤᱠ, ᱚᱱᱟ ᱥᱟᱹᱨᱤᱱᱟᱜ ᱠᱟᱛᱷᱟ ᱧᱮᱞ ᱴᱷᱤᱠ ᱠᱟᱛᱮ ᱨᱚᱲ, ᱩᱱᱠᱩ ᱥᱟᱹᱨᱤ ᱨᱤᱯᱳᱨᱴᱟᱨ ᱠᱚ ᱦᱩᱭᱩᱜ ᱠᱟᱱᱟ᱾ ᱚᱠᱚᱭ ᱥᱟᱹᱨᱤᱱᱟᱜ ᱥᱟᱣᱟᱞ, ᱚᱣᱟᱡᱤᱵᱮ ᱩᱫᱩᱜ, ᱩᱱᱠᱩᱣᱟᱜ ᱠᱟᱛᱷᱟ ᱦᱩᱭᱩᱜ, ᱩᱱᱠᱩᱣᱟᱜ ᱠᱚ ᱢᱮᱛᱟᱣ ᱠᱟᱱᱟ ᱨᱤᱯᱳᱨᱴᱟᱨ ᱫᱚ, ᱵᱩᱡᱷᱟᱹᱣ? ᱟᱨ ᱠᱚ ᱧᱮᱞ ᱠᱚᱢ ᱦᱟᱸᱜ ᱥᱟᱹᱨᱤ ᱠᱟᱛᱷᱟ ᱠᱚ ᱨᱚᱲ ᱮᱫᱟ, ᱚᱱᱟ ᱥᱟᱹᱨᱤ ᱠᱟᱛᱷᱟ ᱨᱚᱲ ᱫᱚᱠᱚ ᱵᱚᱛᱚᱨᱚᱜ ᱠᱟᱱᱟ, ᱚᱱᱟᱛᱮ ᱵᱟᱠᱚ ᱨᱚᱲ ᱮᱫᱟ᱾ ᱤᱧ ᱯᱟᱦᱞᱟ ᱤᱱᱥᱟᱱ ᱠᱟᱹᱱᱟᱹᱧ, ᱵᱟᱹᱧ ᱨᱚᱲᱮᱫ ᱠᱟᱱᱛᱮ ᱩᱱᱟᱹᱜ ᱦᱚᱲ ᱵᱤᱦᱟᱨᱤᱧ ᱠᱚ ᱟᱥᱠᱮᱛᱤᱧ ᱠᱟᱱᱟ᱾ ᱢᱮᱱ ᱫᱚ ᱱᱤᱭᱟᱹ ᱠᱟᱱᱟ ᱞᱮᱞᱦᱟ᱾ ᱟᱨ ᱱᱤᱛᱚᱜ ᱩᱱᱤᱭᱟᱜ ᱫᱚ ᱡᱮᱛᱱᱟ ᱵᱤ ᱨᱚᱲ ᱞᱮᱫᱟ, ᱩᱱᱤ ᱫᱚ ᱨᱤᱯᱞᱟᱭ ᱤᱧ ᱮᱢᱟᱣᱟᱫᱮᱭᱟ᱾ ᱱᱤᱛᱚᱜ ᱫᱚ ᱥᱚᱝᱜᱚᱴᱷᱚᱱ ᱵᱟᱨᱮ ᱛᱮᱜᱮ ᱦᱟᱸᱜ ᱟᱨ ᱦᱤᱡᱩᱜ ᱠᱟᱱ ᱵᱷᱤᱰᱤᱭᱳ ᱨᱤᱧ ᱵᱮᱱᱟᱣᱟ᱾ ᱪᱮᱫ ᱤᱧ ᱵᱮᱱᱟᱣᱟ ᱡᱮ ᱵᱚᱞᱮ, ᱥᱚᱝᱜᱚᱴᱷᱚᱱ ᱫᱷᱚᱨᱚᱢ ᱯᱨᱚᱛᱤ ᱪᱮᱫᱟᱜ ᱨᱚᱲ ᱫᱚᱨᱠᱟᱨ, ᱟᱨ ᱫᱷᱚᱨᱚᱢ ᱛᱮ ᱪᱮᱠᱟ ᱦᱚᱲ ᱠᱚ ᱮᱠᱛᱟᱜᱼᱟ, ᱱᱤᱭᱟᱹ ᱵᱟᱨᱮ ᱛᱮᱧ ᱜᱟᱞᱢᱟᱨᱟᱣᱟ ᱦᱟᱸᱜ ᱦᱤᱡᱩᱜ ᱠᱟᱱ ᱵᱷᱤᱰᱤᱭᱳ ᱨᱮ᱾ ᱢᱟ ᱛᱚᱵᱮ ᱩᱱᱟᱹᱜ ᱜᱷᱟᱹᱲᱤᱡ ᱵᱷᱤᱰᱤᱭᱳ ᱯᱮ ᱧᱮᱞ ᱠᱮᱫ ᱠᱷᱟᱡ ᱫᱚ ᱪᱮᱱᱮᱞ ᱦᱚᱸ ᱥᱟᱵᱥᱠᱨᱟᱭᱤᱵ ᱠᱟᱜ ᱯᱮ, ᱟᱨ ᱯᱷᱮᱥᱵᱩᱠ ᱨᱮᱯᱮ ᱧᱮᱞᱮᱫ ᱠᱟᱱ ᱠᱷᱟᱡ ᱦᱚᱸ ᱚᱸᱰᱮ ᱪᱟᱞᱟᱣ ᱠᱟᱛᱮ ᱯᱷᱚᱞᱳ ᱠᱟᱜ ᱯᱮ, ᱪᱮᱫᱟᱜ ᱦᱤᱡᱩᱜ ᱠᱟᱱ ᱵᱷᱤᱰᱤᱭᱳ ᱟᱯᱮ ᱴᱷᱮᱡ ᱟᱯᱮ ᱯᱮ ᱧᱟᱢ ᱫᱟᱲᱮᱭᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾